ᱛᱚ ᱥᱟᱱᱟᱢ ᱠᱚ ᱥᱟᱹᱜᱩᱱ ᱡᱚᱦᱟᱨ ᱤᱧ ᱥᱮᱫ ᱠᱷᱚᱱ᱾ ᱟᱨ ᱟᱹᱰᱤ ᱫᱤᱱ ᱯᱚᱨᱮ ᱱᱟᱦᱟᱜ ᱯᱮ ᱧᱮᱞᱤᱧ ᱠᱟᱱᱟ ᱱᱟᱦᱟᱜ ᱱᱚᱣᱟ ᱵᱷᱤᱰᱤᱭᱳ ᱥᱮ ᱵᱞᱚᱜ ᱨᱮ ᱱᱟᱦᱟᱜ᱾ ᱛᱚ ᱟᱹᱰᱤ ᱫᱤᱱ ᱠᱷᱚᱱ ᱱᱟᱦᱟᱜ ᱵᱷᱤᱰᱤᱭᱳ ᱵᱟᱹᱧ ᱵᱮᱱᱟᱣ ᱠᱟᱜᱼᱟ, ᱟᱨ ᱛᱮᱦᱮᱧ ᱫᱚ ᱱᱟᱦᱟᱜ ᱚᱲᱟᱜ ᱨᱮᱜᱮ ᱢᱤᱱᱟᱹᱧᱟ᱾ ᱟᱨ ᱛᱮᱦᱮᱧ ᱞᱟᱹᱭ ᱨᱮᱭᱟᱜ ᱫᱚ ᱱᱤᱭᱟᱹ ᱜᱮ ᱠᱟᱱᱟ ᱡᱮ ᱠᱟᱹᱴᱤᱡ ᱛᱟᱵᱚ ᱠᱟᱹᱴᱤᱡ ᱯᱨᱚᱵᱞᱮᱢ ᱨᱮᱧ ᱛᱟᱦᱮᱸ ᱠᱟᱱᱟ ᱛᱟᱦᱮᱸᱫ᱾ ᱟᱨ ᱯᱨᱚᱵᱞᱮᱢ ᱫᱚᱧ ᱞᱟᱹᱭ ᱩᱛᱟᱹᱨ ᱟᱯᱮ ᱜᱮᱭᱟ ᱡᱮ ᱠᱟᱹᱴᱤᱡ ᱢᱟᱱᱮ ᱨᱩᱣᱟᱹ ᱦᱟᱹᱥᱩ ᱧᱚᱜ ᱠᱟᱹᱱᱟᱹᱧ ᱛᱟᱦᱮᱸᱫ᱾ ᱨᱩᱣᱟᱹ ᱩᱛᱟᱹᱨ ᱦᱚᱸ ᱵᱟᱝ ᱛᱟᱦᱮᱱᱚᱜ, ᱥᱤᱨᱤᱯ ᱰᱟᱸᱰᱟ ᱦᱟᱹᱥᱩᱧ ᱠᱟᱱ ᱛᱟᱦᱮᱱᱚᱜ ᱟᱨ ᱦᱚᱲᱢᱚ ᱠᱚ, ᱟᱨ ᱤᱱᱟᱹᱜ ᱜᱮ ᱛᱟᱦᱮᱱᱚᱜ᱾ ᱟᱹᱰᱤ ᱠᱮᱴᱮᱡ, ᱢᱟᱱᱮ 5-6 ᱫᱤᱱ ᱦᱩᱭᱱᱟ ᱯᱩᱨᱟᱹ ᱚᱱᱠᱟᱜᱮ᱾ ᱟᱨ ᱛᱮᱦᱮᱧ ᱫᱚ ᱱᱟᱦᱟᱜ ᱵᱮᱨᱮᱫ ᱦᱩᱭᱩᱜ ᱠᱟᱱᱟ᱾ ᱱᱚᱜᱼᱚᱭ ᱱᱚᱝᱠᱟ ᱱᱚᱰᱮ ᱟᱴᱮᱫ ᱠᱚ ᱯᱩᱨᱟᱹ ᱵᱤᱥᱛᱟᱨ ᱤᱭᱟᱹ ᱦᱩᱭ ᱞᱮᱱᱟ ᱛᱟᱦᱮᱸᱫ, ᱱᱚᱰᱮ ᱜᱮ ᱛᱟᱦᱮᱸ ᱦᱩᱭᱩᱜ ᱠᱟᱱ ᱛᱟᱦᱮᱱᱚᱜ᱾ ᱟᱨ ᱱᱚᱝᱠᱟ ᱦᱚᱸ ᱪᱟᱞᱟᱣ ᱜᱮ ᱚᱰᱚᱠ ᱜᱮ ᱵᱟᱝ, ᱚᱰᱚᱠ ᱜᱮ ᱵᱟᱭ ᱦᱩᱭᱩᱜ ᱠᱟᱱ ᱛᱟᱦᱮᱱᱚᱜ᱾ ᱪᱤᱠᱟᱹᱭᱟᱢ, ᱚᱱᱟ ᱛᱮᱜᱮ ᱢᱟᱱᱮ ᱵᱷᱤᱰᱤᱭᱳ ᱡᱟᱦᱟᱸ ᱨᱮᱭᱟᱜ ᱚᱱᱠᱟᱱ ᱵᱷᱤᱰᱤᱭᱳ ᱠᱚ ᱵᱟᱹᱧ ᱫᱮᱠᱷᱟᱣ ᱫᱟᱲᱮᱭᱟᱯᱮ ᱠᱟᱱ ᱛᱟᱦᱮᱱᱚᱜ, ᱡᱮ ᱵᱞᱚᱜᱤᱝ ᱵᱟᱞᱟ ᱪᱮ ᱯᱟᱛᱟ ᱪᱷᱟᱛᱟ ᱠᱚᱦᱚᱸ ᱛᱟᱦᱮᱱᱚᱜ᱾ ᱟᱨ ᱱᱚᱣᱟ ᱫᱚ ᱱᱟᱦᱟᱜ ᱟᱵᱚ ᱚᱲᱟᱜ ᱠᱟᱱᱟ, ᱚᱲᱟᱜ ᱵᱷᱤᱛᱤᱨ ᱨᱮᱭᱟᱜ ᱤᱭᱟᱹ ᱠᱟᱱᱟ, ᱨᱩᱢ ᱠᱟᱱᱟ᱾ ᱱᱚᱜᱼᱚᱭ ᱱᱚᱝᱠᱟ ᱱᱚᱛᱮ ᱨᱩᱢ ᱫᱚ ᱵᱟᱢ ᱢᱮᱞᱟ ᱞᱮᱠᱷᱟᱱ, ᱟᱨ ᱱᱚᱰᱮ ᱫᱚ ᱯᱟᱨᱠᱚᱢ ᱵᱤᱪᱷᱟᱹᱣ ᱞᱮᱜᱼᱟ, ᱱᱚᱰᱮ ᱜᱤᱛᱤᱡ ᱦᱩᱭᱩᱜ ᱠᱟᱱ ᱛᱟᱦᱮᱱᱚᱜ ᱱᱚᱰᱮ ᱜᱮ᱾ ᱟᱨ ᱟᱥᱚᱞ ᱠᱟᱛᱷᱟ ᱫᱚ ᱪᱮᱫ ᱤᱧ ᱢᱮᱛᱟ ᱯᱮᱭᱟ, ᱢᱚᱛᱞᱚᱵ ᱪᱮᱫ ᱞᱟᱹᱭ ᱞᱮᱠᱷᱟᱱ ᱞᱟᱡᱟᱣ ᱠᱟᱛᱷᱟ ᱫᱚ ᱵᱟᱝ ᱠᱟᱱᱟ, ᱢᱟᱱᱮ ᱪᱮᱫ, ᱵᱤᱥᱯᱷᱚᱴ ᱠᱟᱞᱤᱱᱤᱧ ᱛᱟᱦᱮᱱ ᱛᱟᱵᱚ᱾ ᱟᱨ ᱱᱤᱛᱚᱜ ᱫᱚ ᱴᱷᱤᱠ ᱧᱚᱜ ᱠᱟᱱᱟ ᱱᱟᱦᱟᱜ, ᱦᱟᱹᱥᱩ ᱦᱟᱞᱠᱟ ᱠᱚᱢ ᱠᱚᱢ ᱦᱟᱹᱥᱩᱧ ᱠᱟᱱᱟ, ᱠᱚᱢ ᱫᱷᱟᱨᱟ ᱜᱮ᱾ ᱟᱨ ᱚᱱᱟ ᱡᱟᱦᱟᱸ ᱛᱤᱱᱟᱹᱜ ᱦᱟᱹᱥᱩᱧ ᱠᱟᱱᱟ ᱪᱮ ᱵᱟᱝ ᱛᱟᱦᱮᱱᱚᱜ, ᱢᱚᱛᱞᱚᱵ ᱰᱟᱸᱰᱟ ᱟᱹᱰᱤ ᱠᱮᱴᱮᱡ ᱦᱟᱹᱥᱩᱧ ᱠᱟᱱ ᱛᱟᱦᱮᱱᱚᱜ, ᱯᱩᱨᱟᱹ ᱧᱩᱨ ᱟᱠᱟᱱ ᱞᱮᱠᱟ ᱛᱟᱦᱮᱱᱚᱜ᱾ ᱮᱱᱠᱷᱟᱱ ᱚᱠᱟ ᱥᱮᱫ ᱦᱚᱸ ᱵᱟᱹᱧ ᱥᱮᱱ ᱠᱮ ᱠᱟᱱᱟ᱾ ᱛᱚ ᱟᱹᱛᱩ ᱥᱮᱫ ᱠᱚᱦᱚᱸ ᱱᱟᱦᱟᱜ ᱵᱟᱵᱚ ᱚᱰᱚᱠ ᱵᱟᱲᱟ ᱟᱠᱟᱱᱟ ᱡᱟᱹᱥᱛᱤ ᱠᱩᱞᱦᱤ ᱠᱚ ᱥᱮᱫ ᱦᱚᱸ ᱱᱟᱦᱟᱜ᱾ ᱟᱨ ᱛᱮᱦᱮᱧ ᱫᱚ ᱱᱟᱦᱟᱜ ᱠᱤᱪᱷᱩ ᱴᱷᱤᱠ ᱫᱷᱟᱨᱟ ᱟᱨᱟᱢ ᱫᱷᱟᱨᱟ ᱵᱚ ᱵᱩᱡᱷᱟᱹᱣᱮᱫᱼᱟ ᱱᱟᱦᱟᱜ᱾ ᱛᱚ ᱱᱚᱰᱮ ᱦᱚᱸ ᱩᱭᱦᱟᱹᱨ ᱢᱮ ᱛᱟᱦᱮᱸ ᱛᱟᱦᱮᱸ ᱛᱮ ᱵᱳᱨᱤᱝ ᱜᱮ ᱵᱩᱡᱷᱟᱹᱜ ᱠᱟᱱᱟ ᱛᱟᱦᱮᱱᱚᱜ᱾ ᱟᱨ ᱪᱮᱫ ᱦᱚᱸ ᱵᱟᱝ ᱛᱟᱦᱮᱸ ᱛᱟᱦᱮᱸ ᱛᱮᱢᱟ ᱚᱲᱟᱜ ᱨᱮ ᱵᱟᱰᱟᱭ ᱜᱮᱭᱟ ᱯᱮ᱾ ᱟᱨ ᱠᱷᱟᱥ ᱠᱟᱛᱮᱧ ᱞᱟᱹᱭ ᱟᱯᱮᱭᱟ ᱱᱚᱰᱮ ᱡᱟᱦᱟᱸ ᱞᱮᱠᱟ ᱱᱚᱰᱮ ᱢᱟ ᱟᱞᱮ ᱚᱲᱟᱜ ᱛᱩᱱᱜᱟᱹᱢ ᱨᱮᱭᱟᱜ ᱥᱤᱪᱩᱭᱮᱥᱚᱱ ᱯᱮ ᱵᱟᱰᱟᱭᱟ ᱥᱮ ᱵᱟᱝ ᱜᱮ, ᱢᱚᱛᱞᱚᱵ ᱪᱮᱫ ᱚᱲᱟᱜ ᱫᱚ ᱚᱲᱟᱜ ᱵᱷᱤᱛᱤᱨ ᱨᱮᱫᱚ ᱴᱟᱣᱟᱨ ᱫᱚ ᱡᱟᱹᱥᱛᱤ ᱫᱚ ᱵᱟᱭ ᱧᱟᱢᱟ ᱡᱚᱛᱚ ᱦᱚᱲ ᱚᱲᱟᱜ ᱨᱮᱜᱮ᱾ ᱢᱟᱱᱮ ᱱᱮᱴᱣᱟᱨᱠ ᱨᱮᱭᱟᱜ ᱯᱩᱨᱟᱹ ᱯᱷᱩᱞ ᱯᱨᱚᱵᱞᱮᱢ᱾ ᱢᱟᱱᱮ ᱟᱞᱮ ᱚᱲᱟᱜ ᱨᱮᱢᱟ ᱠᱟᱹᱡ ᱦᱚᱸ ᱵᱟᱝᱟ, ᱡᱤᱭᱳ ᱨᱮᱭᱟᱜ ᱴᱟᱣᱟᱨ ᱯᱩᱨᱟᱹ ᱱᱟᱢᱚ ᱱᱤᱥᱟᱱ ᱵᱟᱝᱟ, ᱮᱠᱫᱚᱢ ᱜᱮ ᱵᱟᱭ ᱦᱤᱡᱩᱜᱼᱟ᱾ ᱮᱠᱫᱚᱢ ᱵᱳᱨᱤᱝ ᱪᱟᱵᱟ ᱟᱠᱟᱱᱟᱹᱧ ᱛᱟᱦᱮᱱᱟ ᱱᱚᱰᱮ ᱛᱟᱦᱮᱸ ᱛᱟᱦᱮᱸ ᱛᱮ᱾ ᱛᱤᱱᱟᱹᱜ ᱮᱢ ᱛᱟᱦᱮᱱᱟ ᱱᱚᱰᱮ, ᱯᱷᱳᱱᱮᱢ ᱩᱭᱩᱝᱟ ᱪᱮᱫ ᱮᱢ ᱧᱮᱞᱟ? ᱯᱩᱨᱟᱹ ᱵᱳᱨᱤᱝ ᱵᱩᱡᱷᱟᱹᱜᱼᱟ᱾ ᱦᱟᱱᱟ ᱱᱟᱣᱟ ᱪᱮᱫ ᱠᱚᱪᱚ ᱩᱭᱦᱟᱹᱨᱚᱜᱼᱟ, ᱫᱩᱱᱤᱭᱟᱹ ᱵᱷᱳᱨ ᱨᱮᱭᱟᱜ ᱠᱟᱛᱷᱟᱢ ᱩᱭᱦᱟᱹᱨᱟ, ᱦᱟᱱᱟ ᱱᱟᱣᱟ᱾ ᱱᱤᱡᱮ ᱪᱮᱫ ᱞᱮᱠᱟᱧ ᱪᱤᱠᱟᱹᱧ ᱴᱷᱤᱠᱚᱜᱼᱟ ᱪᱮ ᱵᱟᱝᱟ, ᱛᱤᱥᱤᱧ ᱴᱷᱤᱠᱚᱜᱼᱟ, ᱟᱨ ᱪᱮᱫ ᱠᱚᱪᱚ ᱦᱟᱱᱟ ᱱᱟᱣᱟ ᱟᱹᱰᱤᱜᱟᱱ, ᱟᱹᱰᱤ ᱠᱤᱪᱷᱩ᱾ ᱛᱚ ᱡᱟᱦᱟᱸ ᱠᱟᱛᱮ ᱢᱮᱱᱮᱡᱽ ᱠᱟᱛᱮ ᱛᱟᱦᱮᱸ ᱦᱩᱭᱮᱱᱟ, ᱮᱰᱡᱟᱥᱴ ᱦᱩᱭᱮᱱᱟ, ᱟᱹᱰᱤ ᱫᱤᱱ ᱛᱟᱦᱮᱸ ᱦᱩᱭᱮᱱᱟ ᱱᱚᱰᱮ ᱜᱮ᱾ ᱛᱚ ᱛᱮᱦᱮᱧ ᱫᱚ ᱠᱟᱹᱡ ᱴᱷᱤᱠ ᱫᱷᱟᱨᱟ ᱵᱚ ᱵᱩᱡᱷᱟᱹᱣᱮᱫᱼᱟ ᱱᱟᱦᱟᱜ᱾ ᱟᱨ ᱫᱮᱞᱟ ᱟᱹᱛᱩ ᱠᱚ ᱥᱮᱫ ᱱᱟᱦᱟᱜ ᱵᱚ ᱫᱟᱬᱟ ᱵᱟᱲᱟ ᱧᱚᱜᱟ, ᱚᱱᱟ ᱠᱩᱞᱦᱤ ᱠᱚ ᱥᱮᱫ ᱱᱟᱦᱟᱜ᱾ ᱟᱨ ᱛᱤᱱᱟᱹᱜ ᱜᱟᱱ ᱡᱚᱴᱟᱣ ᱠᱚᱲᱟ ᱠᱚ ᱚᱠᱟ ᱠᱚᱨᱮ ᱢᱮᱱᱟᱜ ᱠᱚᱣᱟ ᱱᱟᱦᱟᱜ, ᱩᱱᱠᱩ ᱠᱚ ᱥᱟᱞᱟᱜ ᱦᱟᱞᱠᱟ ᱯᱷᱩᱞᱠᱟᱹ ᱨᱚᱯᱚᱲ ᱵᱟᱲᱟ ᱧᱚᱜ ᱦᱚᱪᱚ ᱵᱚᱱᱟᱹᱧ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚ᱾ ᱟᱨ ᱱᱮ ᱱᱤᱝᱠᱟᱹ ᱱᱟᱦᱟᱜ ᱯᱮ ᱧᱮᱞᱤᱧ ᱠᱟᱱ ᱜᱮᱭᱟ ᱱᱟᱦᱟᱜ ᱠᱤᱪᱷᱩ, ᱛᱮᱦᱮᱧ ᱫᱚ ᱱᱟᱦᱟᱜ ᱱᱟᱯᱟᱭ ᱫᱷᱟᱨᱟ ᱵᱩᱡᱷᱟᱹᱣᱮᱫ ᱟᱹᱧ ᱱᱟᱦᱟᱜ, ᱱᱟᱯᱟᱭ ᱨᱮᱜᱮ ᱢᱤᱱᱟᱹᱧᱟ᱾ ᱟᱨ ᱟᱥᱟᱭᱟᱹᱧ ᱟᱯᱮ ᱦᱚᱸ ᱱᱟᱦᱟᱜ ᱱᱟᱯᱟᱭ ᱨᱮᱜᱮ ᱯᱟᱞᱮ ᱢᱮᱱᱟᱜ ᱯᱮᱭᱟ ᱱᱟᱦᱟᱜ᱾ ᱟᱨ ᱚᱵᱚᱥᱥᱳᱭ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱠᱟᱹᱡ ᱫᱚᱛᱚ ᱠᱚ ᱦᱚᱨᱚᱜ ᱨᱮᱰᱤ ᱧᱚᱜ ᱦᱩᱭᱱᱟ᱾ ᱟᱨ ᱟᱹᱰᱤ ᱫᱤᱱ ᱯᱚᱨᱮ ᱱᱟᱦᱟᱜ ᱤᱧ ᱢᱮᱱᱮᱫᱼᱟ ᱵᱟᱦᱨᱮ ᱥᱮᱫ ᱨᱮᱠᱚ ᱧᱮᱞ ᱢᱮᱭᱟ, ᱛᱚ ᱮᱭᱥᱮ ᱜᱮ ᱯᱷᱮᱥ ᱦᱚᱸ ᱴᱷᱤᱠ ᱦᱚᱸ ᱧᱮᱞ ᱢᱟ ᱵᱟᱭ ᱧᱮᱞᱚᱜ ᱠᱟᱱ ᱜᱮᱭᱟ᱾ ᱟᱨ ᱚᱱᱟᱛᱮ ᱠᱟᱹᱴᱤᱡ ᱫᱚᱛᱚ ᱦᱚᱸᱧ ᱦᱚᱨᱚᱜ ᱧᱚᱜ ᱠᱮᱜᱼᱟ ᱟᱨ ᱪᱟᱞᱟᱜ ᱞᱟᱹᱜᱤᱫ ᱵᱚᱱ ᱱᱟᱦᱟᱜ ᱚᱱᱛᱮ ᱱᱟᱦᱟᱜ ᱠᱚᱲᱟ ᱠᱚ ᱥᱟᱞᱟᱜ ᱧᱟᱯᱟᱢᱚᱜ ᱨᱚᱯᱚᱲᱚᱜ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱱᱚᱛᱮᱧ ᱥᱮᱴᱮᱨ ᱮᱱᱟ ᱱᱟᱦᱟᱜ, ᱱᱚᱛᱮ ᱨᱮ ᱡᱟᱦᱟᱸ ᱥᱮᱫ ᱨᱮ ᱱᱟᱦᱟᱜ ᱟᱞᱮ ᱯᱩᱨᱟᱹ ᱟᱰᱰᱟ ᱠᱟᱱᱟ ᱛᱟᱞᱮ ᱱᱟᱦᱟᱜ ᱱᱚᱛᱮ ᱫᱚ, ᱡᱟᱦᱟᱸ ᱨᱮ ᱤᱭᱩᱴᱩᱵᱽ ᱨᱮᱭᱟᱜ ᱪᱮ ᱡᱟᱦᱟᱸ ᱜᱮ ᱱᱮᱴ ᱨᱮᱭᱟᱜ ᱴᱟᱣᱟᱨ ᱥᱮᱱᱴᱟᱨ ᱱᱚᱛᱮ ᱠᱷᱚᱱ ᱜᱮ ᱡᱚᱛᱚᱣᱟᱜ ᱞᱮ ᱪᱤᱠᱟᱹᱭᱟᱞᱮ᱾ ᱟᱨ ᱱᱚᱝᱠᱟ ᱱᱚᱛᱮᱱᱟᱜ ᱫᱚ ᱵᱷᱤᱭᱩ ᱱᱚᱝᱠᱟ, ᱱᱚᱰᱮ ᱫᱚ ᱢᱤᱫᱴᱤᱡ ᱯᱟᱠᱟ ᱚᱲᱟᱜ ᱚᱲᱟᱜ ᱠᱟᱱᱟ᱾ ᱟᱨ ᱦᱟᱱᱛᱮ ᱱᱚᱛᱮ ᱨᱮ ᱵᱟᱨᱭᱟ ᱜᱤᱫᱽᱨᱟᱹ ᱯᱮ ᱧᱮᱞᱮᱫ ᱠᱤᱱ ᱡᱚᱡᱚ ᱵᱩᱴᱟᱹ ᱨᱮ ᱪᱮᱫ ᱪᱚᱠᱤᱱ ᱪᱤᱠᱟᱹᱭᱮᱫᱼᱟ, ᱯᱷᱨᱤ ᱯᱷᱟᱭᱟᱨ ᱥᱮ ᱪᱮᱫ ᱠᱤᱱ ᱠᱷᱮᱞ ᱠᱟᱱᱟ ᱚᱱᱛᱮ ᱨᱮ᱾ ᱛᱚ ᱫᱮᱞᱟ ᱩᱱᱠᱤᱱ ᱴᱷᱮᱱ ᱵᱚ ᱪᱟᱞᱟᱣ ᱞᱮᱱ ᱜᱮ, ᱚᱸᱰᱮ ᱵᱚ ᱜᱟᱞᱢᱟᱨᱟᱣ ᱧᱚᱜᱟ ᱠᱟᱹᱴᱤᱡ ᱜᱟᱱ᱾ ᱩᱱᱠᱤᱱ ᱪᱮᱫ ᱮᱢ ᱪᱤᱠᱟᱹᱭᱮᱫᱼᱟ? ᱪᱮᱫ ᱮᱢ ᱧᱮᱞᱮᱫᱼᱟ? ᱪᱮᱫᱚᱜ ᱠᱟᱱᱟ᱾ ᱪᱮᱫ ᱮᱢ ᱪᱮᱫᱚᱜ ᱠᱟᱱᱟ? ᱤᱧ ᱯᱷᱨᱤ ᱯᱷᱟᱭᱟᱨ ᱮᱢ ᱠᱷᱮᱞ ᱠᱟᱱᱟ ᱯᱟᱞᱮ᱾ ᱯᱷᱨᱤ ᱯᱷᱟᱭᱟᱨ ᱥᱮᱱᱴᱟᱨ ᱠᱟᱱᱟ ᱪᱮᱫ? ᱯᱩᱨᱟᱹ ᱤᱭᱟᱹ, ᱦᱟᱸ, ᱯᱩᱨᱟᱹ ᱪᱮᱫ ᱨᱮᱢ ᱵᱮᱥᱛᱚ ᱟᱠᱟᱱᱟ ᱞᱟᱹᱭ ᱢᱮ? ᱦᱟᱯᱮ ᱱᱚᱰᱮ ᱮᱰᱤᱴᱤᱝ ᱪᱮᱫᱚᱜ ᱠᱟᱱᱟ᱾ ᱯᱩᱨᱟᱹ ᱠᱟᱭᱤᱱᱢᱟᱥᱴᱟᱨ ᱛᱮ᱾ ᱟᱫᱚ ᱤᱧ ᱢᱮᱱᱟ, ᱤᱭᱟᱹ, ᱯᱷᱨᱤ ᱯᱷᱟᱭᱟᱨ ᱮᱢ ᱠᱷᱮᱞ ᱠᱟᱱᱟ᱾ ᱯᱷᱨᱤ ᱯᱷᱟᱭᱟᱨ ᱫᱚ ᱵᱟᱝ ᱜᱮ᱾ ᱠᱟᱭᱤᱱᱢᱟᱥᱴᱟᱨ ᱛᱮ ᱥᱴᱮᱴᱟᱥ ᱵᱷᱤᱰᱤᱭᱳ ᱠᱚ ᱮᱰᱤᱴᱤᱝ ᱪᱮᱫᱚᱜ ᱠᱟᱱᱟ ᱥᱮ᱾ ᱟᱹᱰᱤ ᱡᱷᱟᱹᱞᱮᱢ ᱦᱮᱡ ᱮᱱᱟ ᱱᱚᱛᱮ ᱵᱟᱝ, ᱟᱞᱮ ᱥᱮᱫ? ᱦᱳᱭ, ᱦᱳᱭ᱾ ᱟᱨ ᱚᱱᱛᱮ ᱚᱠᱟᱭᱮᱱᱟ ᱟᱨ ᱢᱤᱫᱴᱤᱡ ᱩᱱᱤ? ᱟᱨᱦᱚᱸ ᱱᱚᱛᱮ ᱨᱮᱜᱮ ᱧᱟᱢᱟᱭ ᱥᱮ ᱵᱟᱝᱟ? ᱦᱳᱭ, ᱦᱳᱭ, ᱧᱟᱢᱟᱭ᱾ ᱚᱱᱟ ᱠᱷᱟᱹᱛᱤᱨ ᱟᱞᱮ ᱥᱮᱫ ᱠᱷᱚᱱ ᱱᱚᱣᱟ ᱡᱚᱡᱚ ᱵᱩᱴᱟᱹ ᱥᱮᱫ ᱱᱚᱛᱮ ᱜᱮ ᱦᱤᱡᱩᱜ ᱥᱟᱱᱟᱧᱟ᱾ ᱟᱯᱮ ᱴᱚᱞᱟ ᱥᱮᱫ ᱜᱮ, ᱱᱚᱛᱮ ᱨᱮ ᱴᱟᱣᱟᱨᱮ ᱧᱟᱢᱟ ᱛᱚ᱾ ᱦᱳᱭ, ᱱᱚᱛᱮ ᱫᱚ ᱟᱞᱮ ᱫᱚ ᱱᱚᱜᱼᱚᱭ ᱱᱚᱝᱠᱟ ᱫᱚ ᱰᱟᱹᱝᱨᱤ ᱠᱚ ᱥᱟᱞᱟᱜ ᱞᱮ ᱛᱟᱦᱮᱱᱟ ᱟᱞᱮ ᱫᱚ᱾ ᱦᱳᱭ, ᱦᱳᱭ᱾ ᱰᱟᱹᱝᱨᱤ ᱠᱚ, ᱠᱟᱰᱟ ᱠᱚ, ᱡᱚᱛᱚ ᱢᱤᱫ ᱴᱷᱮᱱ ᱟᱨ ᱦᱚᱲ ᱠᱚ ᱡᱟᱣᱨᱟ᱾ ᱴᱷᱤᱠ ᱜᱮᱭᱟ, ᱱᱚᱣᱟ ᱴᱟᱣᱟᱨ ᱥᱮᱱᱴᱟᱨ ᱟᱞᱮᱭᱟᱜ, ᱚᱱᱟ ᱠᱚᱞ ᱥᱮᱱᱴᱟᱨ ᱯᱮ ᱧᱮᱞ ᱠᱮᱜᱼᱟ, ᱱᱚᱜᱼᱚᱭ ᱱᱚᱛᱮ ᱨᱮ ᱟᱞᱮᱭᱟᱜ ᱫᱚ ᱡᱚᱡᱚ ᱵᱩᱴᱟᱹ᱾ ᱦᱳᱭ᱾ ᱡᱚᱡᱚ ᱵᱩᱴᱟᱹ ᱜᱮ ᱛᱟᱞᱮ, ᱱᱚᱣᱟ ᱡᱚᱡᱚ ᱫᱟᱨᱮ ᱜᱮ ᱴᱟᱣᱟᱨ ᱫᱚ᱾ ᱟᱨᱦᱚᱸ ᱚᱠᱟ ᱠᱚᱨᱮ ᱱᱟᱦᱟᱜ ᱠᱚᱲᱟ ᱠᱚ ᱢᱮᱱᱟᱜ ᱠᱚᱣᱟ, ᱧᱟᱯᱟᱢ ᱧᱚᱜᱚᱜ ᱟᱵᱚᱱ ᱦᱟᱸᱜ᱾ ᱪᱤᱞᱤ ᱦᱚᱱᱩᱢᱟᱱ? ᱦᱤᱡᱩᱜ ᱵᱤᱱ, ᱦᱤᱡᱩᱜ ᱵᱤᱱ ᱱᱚᱛᱮ, ᱦᱤᱡᱩᱜ ᱵᱤᱱ᱾ ᱫᱟᱞ ᱫᱚ ᱯᱟᱲᱟᱣ ᱫᱚ ᱯᱟᱲᱟᱣ ᱜᱮᱭᱟ ᱠᱟᱹᱡ ᱫᱷᱟᱨᱟ᱾ ᱦᱤᱡᱩᱜ ᱵᱤᱱ, ᱟᱹᱰᱤ ᱵᱤᱱ ᱫᱟᱹᱲ ᱵᱟᱲᱟᱭ ᱠᱟᱱᱟ ᱪᱮ? ᱢᱟᱲᱟᱝ ᱦᱳᱣᱟᱴᱥᱮᱯ ᱫᱚ ᱚᱠᱟᱭᱮᱱ ᱛᱮ? ᱩᱱᱤ ᱜᱮ ᱵᱚᱞᱚᱭᱮᱱᱟᱭ ᱪᱮ ᱚᱠᱟᱭᱮᱱᱟ? ᱪᱮᱫ? ᱯᱟᱪᱷᱮ ᱟᱯᱮ ᱚᱲᱟᱜ ᱥᱮᱫ ᱪᱟᱞᱟᱣ ᱠᱟᱱᱟ᱾ ᱱᱩᱭ ᱫᱚ ᱧᱟᱢ ᱟᱹᱜᱩ ᱦᱩᱭᱩᱜᱼᱟ᱾ ᱢᱟᱲᱟᱝ ᱦᱳᱣᱟᱴᱥᱮᱯ ᱨᱮᱜᱮ ᱟᱹᱰᱤ ᱜᱟᱱ ᱦᱚᱲ ᱦᱮᱱᱟᱜ ᱠᱚᱣᱟ᱾ ᱛᱚᱵᱮ ᱤᱧᱤᱡ ᱤᱧ ᱮᱢᱟᱢᱟ ᱪᱮ? ᱤᱧᱤᱡ ᱮᱢ ᱦᱟᱛᱟᱣᱮᱭᱟ? ᱱᱚᱰᱮ ᱫᱚ ᱱᱟᱦᱟᱜ ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱚᱲᱟᱜ ᱠᱟᱱᱟ ᱱᱟᱦᱟᱜ᱾ ᱟᱨ ᱱᱚᱣᱟ ᱯᱷᱳᱱ ᱨᱮ ᱛᱟᱦᱮᱱᱟ ᱦᱳᱣᱟᱴᱥᱮᱯ ᱵᱟᱭ ᱜᱟᱱᱚᱜ ᱠᱟᱱᱟ, ᱵᱟᱭ ᱪᱟᱹᱞᱩᱜ ᱠᱟᱱᱟ, ᱢᱟᱱᱮ ᱟᱯᱰᱮᱴ ᱮ ᱧᱟᱢ ᱠᱟᱱᱟ ᱪᱮᱫ ᱦᱚᱸ ᱵᱟᱝ᱾ ᱮᱱᱠᱷᱟᱱ ᱟᱫᱚ ᱟᱯᱰᱮᱴ ᱟᱭ ᱠᱟᱹᱱᱟᱹᱧ ᱱᱟᱦᱟᱜ ᱱᱚᱜᱼᱚᱭ ᱱᱚᱝᱠᱟ᱾ ᱟᱨ ᱡᱟᱦᱟᱱᱟᱜ ᱜᱮ ᱡᱟᱦᱟᱸ ᱪᱮᱠᱟ ᱞᱟᱹᱠᱛᱤᱭᱟᱹᱧ ᱜᱮ, ᱚᱱᱟ ᱱᱟᱦᱟᱜ ᱟᱠᱚ ᱢᱟ ᱱᱟᱦᱟᱜ ᱵᱟᱠᱚ ᱵᱟᱰᱟᱭᱟ᱾ ᱚᱱᱟ ᱠᱚ ᱞᱟᱹᱭ ᱧᱚᱜ ᱟᱭ ᱠᱟᱱᱟ, ᱟᱯᱰᱮᱴ ᱧᱚᱜᱟᱹᱧ᱾ ᱱᱤᱛᱚᱜ ᱫᱚ ᱯᱩᱨᱟᱹ ᱜᱟᱱ ᱩᱛᱟᱹᱨᱚᱜᱼᱟ᱾ ᱟᱨ ᱠᱟᱹᱴᱤᱡ ᱦᱚᱨ᱾ ᱦᱩᱭᱩᱜ ᱠᱟᱱᱟ ᱱᱟᱦᱟᱜ᱾ ᱢᱤᱫᱴᱤᱡ ᱥᱤᱢ ᱫᱚ ᱱᱟᱦᱟᱜ ᱤᱧ ᱯᱟᱲᱟᱣ ᱠᱮᱜᱼᱟ ᱱᱟᱦᱟᱜ᱾ ᱢᱟᱱᱥᱤᱠ ᱠᱮᱫᱮ ᱜᱮᱭᱟᱞᱟᱝ ᱥᱮ? ᱦᱳᱭ᱾ ᱱᱚᱰᱮ ᱨᱟᱠᱟᱵ ᱜᱮ, ᱱᱩᱭ ᱵᱟᱭ ᱜᱟᱱᱮᱫ ᱛᱟᱦᱮᱱᱟ ᱚᱱᱟ ᱢᱳᱵᱟᱭᱤᱞ ᱛᱟᱭ, ᱟᱫᱚ ᱢᱟᱱᱥᱤᱠ ᱠᱮᱫᱟᱞᱤᱧ ᱢᱤᱫᱴᱤᱡ ᱥᱤᱢ ᱱᱟᱦᱟᱜ, ᱠᱟᱞᱚᱢ ᱱᱟᱦᱟᱜ ᱮᱢᱚᱜᱼᱟ ᱱᱟᱦᱟᱜ᱾ ᱢᱮᱱᱟ ᱢᱤᱫ ᱥᱮᱨᱢᱟ ᱨᱮ, ᱡᱮᱭᱥᱮ ᱢᱤᱫ ᱥᱮᱨᱢᱟ ᱞᱟᱹᱜᱤᱫ ᱱᱟᱦᱟᱜ᱾ ᱦᱳᱭ, ᱴᱷᱤᱠ ᱜᱮᱭᱟ ᱛᱚᱵᱮ᱾ ᱩᱱᱠᱩ ᱫᱚ ᱜᱚᱲᱚᱢ ᱦᱟᱲᱟᱢ ᱛᱟᱠᱚ, ᱜᱚᱲᱚᱢ ᱵᱩᱰᱷᱤ ᱛᱟᱠᱚ, ᱟᱫᱚ ᱢᱚᱡᱟ ᱠᱮᱫ ᱠᱚᱣᱟ, ᱢᱚᱡᱟᱠ ᱧᱚᱜ ᱠᱮᱫ ᱠᱚᱣᱟ᱾ ᱛᱚ ᱫᱮᱞᱟ ᱵᱚᱱ ᱢᱟᱲᱟᱝ ᱥᱮᱫ ᱵᱚᱱ ᱪᱟᱞᱟᱜᱼᱟ᱾ ᱟᱨ ᱱᱤᱛᱚᱜ ᱫᱚ ᱱᱟᱦᱟᱜ ᱛᱟᱵᱚ ᱱᱟᱣᱟ ᱴᱚᱞᱟ ᱥᱮᱫ ᱤᱧ ᱦᱮᱡ ᱠᱟᱱᱟ, ᱟᱨ ᱱᱚᱜᱼᱚᱭ ᱱᱚᱣᱟ ᱚᱲᱟᱜ ᱵᱚᱱ ᱧᱮᱞᱮᱫᱼᱟ ᱱᱟᱦᱟᱜ᱾ ᱱᱚᱣᱟ ᱫᱚ ᱨᱟᱹᱯᱩᱫ ᱜᱮ ᱧᱮᱞ ᱫᱚ ᱧᱮᱞᱚᱜ ᱠᱟᱱᱟ ᱱᱟᱦᱟᱜ, ᱟᱫᱚ ᱨᱟᱹᱯᱩᱫ ᱫᱚ ᱵᱟᱭ ᱨᱟᱹᱯᱩᱫ ᱮᱱᱟ, ᱢᱟᱱᱮ ᱱᱤᱛᱚᱜ ᱫᱚ ᱱᱟᱣᱟ ᱜᱮ ᱱᱟᱦᱟᱜ ᱱᱚᱰᱮᱱᱟᱜ ᱫᱚ ᱱᱟᱦᱟᱜ ᱯᱷᱤᱴᱤᱝ ᱮᱫᱼᱟ ᱠᱚ ᱱᱟᱦᱟᱜ᱾ ᱟᱨ ᱱᱚᱜᱼᱚᱭ ᱱᱚᱝᱠᱟ ᱪᱮᱛᱟᱱ ᱨᱮᱠᱚ ᱞᱟᱜᱟᱣ ᱩᱛᱟᱹᱨ ᱟᱠᱟᱫᱼᱟ ᱱᱟᱦᱟᱜ ᱪᱮᱫ ᱠᱚ ᱡᱚᱱᱛᱨᱚ ᱠᱚ᱾ ᱟᱨ ᱟᱞᱮᱨᱮᱱ ᱢᱤᱥᱛᱨᱤ ᱥᱟᱦᱮᱵᱽ ᱠᱚᱫᱚ ᱱᱟᱦᱟᱜ ᱠᱚ ᱱᱚᱛᱮ ᱨᱮ ᱱᱟᱦᱟᱜ ᱢᱮᱱᱟᱜ ᱠᱚᱣᱟ᱾ ᱪᱮᱫ ᱞᱮᱠᱟ ᱯᱮ ᱯᱷᱤᱴᱤᱝ ᱠᱟᱜᱼᱟ, ᱧᱮᱞ ᱧᱚᱜᱟᱞᱮ ᱢᱟ ᱱᱚᱛᱮ ᱠᱷᱚᱱ᱾ ᱟᱨ ᱛᱤᱱᱟᱹᱜ ᱰᱷᱮᱨ ᱟᱯᱮ ᱛᱚᱵᱮ ᱜᱚᱢᱠᱮ ᱠᱚ ᱛᱟᱵᱚ, ᱞᱟᱹᱭ ᱧᱚᱜ ᱯᱮ᱾ ᱚᱱᱠᱟ ᱯᱩᱱ ᱦᱚᱲ ᱞᱮ ᱪᱟᱹᱠᱨᱤ ᱠᱟᱱᱟ ᱱᱟᱦᱟᱜ ᱱᱚᱰᱮ᱾ ᱯᱩᱱ ᱦᱚᱲ ᱯᱮ ᱪᱟᱹᱠᱨᱤᱭᱟ? ᱦᱳᱭ, ᱯᱩᱱ ᱦᱚᱲ ᱞᱮ ᱪᱟᱹᱠᱨᱤ ᱠᱟᱱᱟ᱾ ᱚᱲᱟᱜ ᱠᱚᱫᱚ ᱱᱚᱰᱮ ᱜᱮ ᱪᱮ ᱛᱟᱵᱚᱱ? ᱚᱲᱟᱜ ᱠᱚᱫᱚ ᱱᱚᱰᱮ ᱟᱹᱛᱩ ᱨᱮᱱ ᱜᱮ᱾ ᱟᱹᱛᱩ ᱨᱮᱱ ᱜᱮ᱾ ᱦᱳᱭ, ᱱᱚᱣᱟ ᱵᱚᱱᱜᱟᱢ ᱟᱹᱛᱩ ᱨᱮᱱ ᱜᱮ ᱱᱟᱦᱟᱜ᱾ ᱛᱟᱡᱟ ᱜᱮ ᱱᱟᱦᱟᱜ ᱯᱮ ᱵᱮᱱᱟᱣ ᱡᱩᱛ ᱠᱟᱜᱼᱟ᱾ ᱟᱨ ᱱᱩᱭ ᱛᱟᱵᱚ ᱦᱮᱰ ᱥᱟᱨ ᱫᱚ ᱱᱩᱭ, ᱦᱮᱰ ᱥᱟᱨ ᱫᱚ ᱱᱩᱭ᱾ ᱚᱲᱟᱜ ᱱᱟᱦᱟᱜ ᱞᱮ ᱵᱮᱱᱟᱣᱮᱫᱼᱟ᱾ ᱟᱨ ᱱᱟᱣᱟ ᱜᱮ ᱵᱮᱱᱟᱜ ᱠᱟᱱᱟ ᱱᱚᱜᱼᱚᱭ ᱱᱚᱝᱠᱟ ᱱᱟᱦᱟᱜ ᱯᱩᱨᱟᱹ ᱠᱟᱴᱤᱱ ᱜᱮ, ᱰᱤᱡᱟᱭᱤᱱ ᱜᱮ, ᱛᱟᱡᱟ ᱜᱮ᱾ ᱟᱨ ᱪᱤᱞᱤ ᱵᱚ ᱞᱟᱜᱟᱣᱮᱫ ᱠᱚᱣᱟ? ᱦᱟᱱᱠᱩ? ᱦᱳᱭ, ᱩᱱᱠᱩ ᱮᱡᱵᱮᱥᱴᱟᱨ ᱱᱟᱦᱟᱜ ᱞᱮ ᱞᱟᱜᱟᱣᱮᱫ ᱠᱚᱣᱟ᱾ ᱱᱤᱱᱟᱹᱜ ᱜᱮ ᱢᱟᱹᱱᱢᱤ ᱫᱚ ᱪᱮ ᱟᱨᱦᱚᱸ ᱦᱮᱱᱟᱜ ᱵᱚᱱᱟ? ᱱᱤᱱᱟᱹᱜ ᱜᱮᱭᱟᱞᱮ᱾ ᱱᱤᱱᱟᱹᱜ ᱫᱷᱟᱨᱟ ᱜᱮ ᱠᱚᱢ ᱦᱚᱲ ᱛᱮ᱾ ᱟᱹᱰᱤ ᱛᱟᱡᱟ ᱯᱮ ᱵᱮᱱᱟᱣᱟᱫ ᱫᱮᱭᱟ ᱛᱟᱵᱚᱱ᱾ ᱡᱟᱭᱦᱳᱠ, ᱧᱮᱞ ᱨᱮ ᱢᱚᱡᱟᱭᱮᱱᱟ᱾ ᱦᱳᱭ᱾ ᱟᱨᱦᱚᱸ ᱟᱞᱮ ᱨᱮᱸᱜᱮᱡ ᱦᱚᱲ ᱢᱟᱞᱮ ᱱᱚᱝᱠᱟ ᱜᱮᱞᱮ ᱠᱟᱹᱢᱤ ᱵᱟᱲᱟᱭᱮᱫᱼᱟ᱾ ᱦᱳᱭ, ᱟᱨᱦᱚᱸ ᱞᱟᱹᱭ ᱧᱚᱜ ᱢᱮ᱾ ᱟᱯᱮ ᱫᱩᱱᱤᱭᱟᱹ ᱨᱮᱱ ᱠᱚ ᱡᱩᱫᱤ ᱱᱚᱝᱠᱟ ᱜᱮ ᱠᱟᱹᱢᱤ ᱯᱮ ᱫᱚᱨᱠᱟᱨᱚᱜᱼᱟ, ᱮᱱᱠᱷᱟᱱ ᱱᱩᱭᱟᱜ ᱱᱚᱢᱵᱚᱨ ᱯᱮ ᱠᱚᱱᱴᱮᱠᱴ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱠᱷᱟᱱ ᱠᱤᱪᱷᱩ ᱱᱚᱣᱟ, ᱱᱤᱭᱟᱹ ᱯᱚᱴᱠᱟ ᱯᱨᱚᱠᱷᱚᱸᱰ ᱦᱟᱹᱵᱤᱡ ᱫᱚ ᱱᱟᱦᱟᱜ ᱞᱮ ᱵᱟᱞᱮ ᱦᱟᱲᱟᱢ ᱩᱛᱟᱹᱨ ᱠᱟᱱᱟ, ᱥᱟᱯᱞᱟᱭ ᱫᱟᱲᱮᱭᱟᱜᱼᱟ ᱞᱮ, ᱫᱚᱨᱠᱟᱨᱚᱜ ᱠᱷᱟᱱ ᱯᱮ, ᱵᱟᱯᱮ ᱧᱟᱢ ᱫᱟᱲᱮᱭᱟᱠᱚ ᱠᱷᱟᱱ᱾ ᱦᱳᱭ, ᱦᱳᱭ, ᱦᱳᱭ᱾ ᱟᱨ ᱵᱟᱫ ᱵᱟᱹᱠᱤ ᱨᱮᱴ ᱠᱚᱫᱚ ᱱᱟᱦᱟᱜ ᱚᱱᱟ ᱫᱚ ᱱᱟᱦᱟᱜ ᱱᱩᱭ ᱥᱟᱞᱟᱜ ᱠᱚᱱᱴᱮᱠᱴ ᱯᱮ ᱥᱮ ᱱᱟᱦᱟᱜ ᱛᱟᱭᱚᱢ ᱛᱮᱯᱮ ᱜᱟᱯᱟᱞᱢᱟᱨᱟᱜᱼᱟ᱾ ᱦᱳᱭ, ᱦᱳᱭ, ᱦᱳᱭ᱾ ᱤᱱᱟᱹᱜ ᱜᱮ᱾ ᱟᱹᱰᱤ ᱱᱟᱯᱟᱭ ᱠᱟᱛᱷᱟ ᱵᱮᱱ ᱞᱟᱹᱭ ᱥᱚᱫᱚᱨ ᱠᱮᱫᱟ᱾ ᱦᱳᱭ᱾ ᱪᱮᱫᱟᱜ ᱥᱮ ᱱᱤᱛᱚᱜ ᱞᱮᱠᱟᱱ ᱥᱚᱢᱚᱭ ᱨᱮ ᱢᱟᱱᱮ ᱠᱟᱹᱢᱤ ᱠᱚᱦᱚᱸ ᱵᱟᱠᱚ ᱧᱟᱢ ᱜᱚᱫᱚᱜ ᱠᱟᱱᱟ᱾ ᱟᱫᱚ ᱱᱚᱣᱟ ᱫᱟᱨᱟᱭ ᱛᱮ ᱡᱩᱫᱤ ᱡᱟᱦᱟᱸᱭ ᱠᱚ ᱱᱟᱦᱟᱜ ᱠᱚ ᱠᱚᱱᱴᱮᱠᱴ ᱵᱚᱱᱟ, ᱮᱱᱠᱷᱟᱱ ᱫᱚ ᱱᱟᱦᱟᱜ ᱱᱤᱦᱟᱹᱛᱤ ᱱᱟᱦᱟᱜ ᱵᱚ ᱞᱟᱹᱭ ᱟᱠᱚ ᱜᱮᱭᱟ, ᱪᱮ ᱵᱟᱝ? ᱞᱟᱹᱭ ᱟᱠᱚᱣᱟ ᱵᱚ᱾ ᱦᱳᱭ, ᱦᱳᱭ᱾ ᱢᱮᱱᱟᱜ ᱞᱮᱭᱟ, ᱱᱤᱝᱠᱟᱹ ᱫᱷᱟᱨᱟ ᱞᱮ ᱵᱮᱱᱟᱣ ᱟᱠᱟᱫᱼᱟ᱾ ᱦᱳᱭ᱾ ᱟᱨ ᱧᱮᱞ ᱛᱮᱢᱟ ᱛᱟᱡᱟ ᱜᱮ ᱧᱮᱞᱚᱜ ᱠᱟᱱᱟ᱾ ᱟᱫᱚ ᱢᱤᱫ ᱫᱷᱟᱣ ᱵᱤᱰᱟᱹᱣ ᱞᱮᱜᱮ ᱵᱚ, ᱟᱨ ᱱᱟᱦᱟᱜ ᱪᱮᱫ ᱞᱮᱠᱟ? ᱧᱮᱞ ᱫᱟᱲᱮᱭᱟᱜᱼᱟ ᱵᱚ ᱯᱩᱨᱟᱹᱣ ᱠᱟᱛᱮ᱾ ᱯᱩᱨᱟᱹᱣ ᱠᱟᱛᱮ ᱱᱟᱦᱟᱜ ᱵᱚ ᱧᱮᱞᱟ᱾ ᱱᱤᱛᱚᱜ ᱫᱚ ᱱᱟᱦᱟᱜ ᱟᱫᱷᱟ ᱜᱮᱭᱟ ᱪᱮ? ᱦᱳᱭ᱾ ᱜᱟᱯᱟ ᱱᱟᱦᱟᱜ ᱚᱱᱠᱟ ᱫᱚ ᱯᱩᱨᱟᱹᱜ ᱠᱟᱱᱟ᱾ ᱜᱟᱯᱟ? ᱦᱳᱭ᱾ ᱟᱨ ᱯᱩᱨᱟᱹᱣ ᱠᱟᱛᱮ ᱱᱟᱦᱟᱜ ᱠᱤᱪᱷᱩ ᱢᱟᱹᱞᱤᱠ ᱱᱟᱦᱟᱜ ᱠᱷᱟᱣᱟ ᱫᱟᱣᱟ ᱧᱚᱜ ᱞᱮᱭᱟ ᱱᱟᱦᱟᱜ, ᱩᱱ ᱡᱚᱦᱚᱜ ᱧᱮᱞ ᱧᱚᱜ ᱞᱮᱯᱮ ᱱᱟᱦᱟᱜ᱾ ᱦᱳᱭ, ᱦᱳᱭ, ᱦᱳᱭ᱾ ᱠᱩᱥᱤᱛᱮ᱾ ᱫᱮᱞᱟ ᱵᱚᱱ ᱢᱟᱲᱟᱝ ᱥᱮᱫ ᱵᱚ ᱪᱟᱞᱟᱣ ᱞᱮᱱ ᱜᱮ᱾ ᱱᱤᱛᱚᱜ ᱫᱚ ᱱᱟᱦᱟᱜ ᱟᱹᱰᱤ ᱞᱮᱴ ᱨᱮ ᱦᱮᱡ ᱦᱩᱭᱱᱟ ᱱᱚᱛᱮ ᱦᱚᱸ, ᱟᱨ ᱴᱟᱭᱤᱢ ᱠᱚᱦᱚᱸ ᱳᱵᱷᱟᱨ ᱴᱟᱭᱤᱢ ᱮᱱᱟ ᱱᱟᱦᱟᱜ᱾ ᱪᱷᱩᱴᱤ ᱴᱟᱭᱤᱢ ᱥᱮᱴᱮᱨ ᱮᱱᱟ ᱱᱟᱦᱟᱜ᱾ ᱛᱚ ᱴᱷᱤᱠ ᱜᱮᱭᱟ, ᱫᱮᱞᱟ ᱵᱚᱱ᱾ ᱛᱤᱦᱤᱧ ᱫᱷᱟᱨᱟ ᱢᱮᱪ ᱱᱟᱦᱟᱜ ᱮᱴᱟᱜ ᱟᱹᱛᱩ ᱨᱮᱱ ᱥᱟᱞᱟᱜ ᱱᱟᱦᱟᱜ ᱠᱚ ᱠᱷᱮᱞ ᱞᱟᱹᱜᱤᱫ ᱱᱟᱦᱟᱜ ᱛᱟᱞᱮ, ᱟᱫᱚ ᱚᱱᱛᱮ ᱜᱤᱧ ᱤᱫᱤᱭᱮᱫ ᱯᱮᱭᱟ᱾ ᱟᱨ ᱱᱚᱰᱮ ᱱᱟᱦᱟᱜ ᱟᱹᱰᱤ ᱜᱟᱱ ᱞᱮ ᱛᱟᱲᱟᱢ ᱟᱠᱟᱫᱼᱟ ᱱᱟᱦᱟᱜ, ᱯᱟᱨᱴᱤ ᱠᱚ ᱱᱚᱜᱼᱚᱭ ᱱᱚᱝᱠᱟ᱾ ᱥᱮ ᱵᱟᱝ ᱜᱮ? ᱞᱟᱹᱭ ᱧᱚᱜ ᱵᱤᱱ, ᱟᱹᱵᱤᱱ ᱚᱲᱟᱜ ᱠᱟᱹᱴᱤᱡ ᱞᱟᱹᱭ ᱧᱚᱜ ᱟᱠᱚ ᱵᱤᱱ᱾ ᱦᱟᱸᱰᱮ ᱱᱟᱦᱟᱜ ᱴᱟᱺᱰᱤ ᱫᱚᱵᱚᱱ ᱜᱟᱞᱢᱟᱨᱟᱣᱟ᱾ ᱟᱪᱪᱷᱟ, ᱴᱟᱺᱰᱤ ᱥᱮᱫ ᱨᱮ ᱟᱹᱰᱤ ᱜᱟᱱ ᱞᱮ ᱨᱮᱞᱟᱣ ᱟᱠᱟᱱᱟ ᱱᱟᱦᱟᱜ ᱚᱱᱠᱟ ᱫᱚ᱾ ᱟᱨ ᱦᱟᱱᱛᱮ ᱨᱮᱜᱮ ᱱᱟᱦᱟᱜ ᱵᱚᱱ ᱧᱟᱯᱟᱢᱟ᱾ ᱟᱨ ᱤᱧ ᱫᱚ ᱛᱟᱵᱚᱱ ᱱᱚᱛᱮ ᱨᱮ ᱱᱟᱦᱟᱜ ᱤᱧ ᱫᱩᱲᱩᱵ ᱟᱠᱟᱱᱟ ᱱᱟᱦᱟᱜ᱾ ᱟᱨ ᱠᱷᱮᱞ ᱫᱚ ᱱᱚᱜᱼᱚ ᱱᱚᱝᱠᱟ ᱠᱚ ᱠᱷᱮᱞ ᱯᱩᱨᱟᱹ ᱠᱚ ᱥᱴᱟᱨᱴ ᱩᱛᱟᱹᱨ ᱟᱠᱟᱫᱼᱟ ᱱᱟᱦᱟᱜ᱾ ᱟᱨ ᱟᱞᱮ ᱨᱮᱱ ᱠᱚᱲᱟ ᱠᱚ ᱱᱚᱛᱮ ᱨᱮ, ᱤᱧ ᱫᱚ ᱱᱚᱛᱮ ᱨᱮ ᱱᱟᱦᱟᱜ ᱮᱠᱞᱟ ᱫᱷᱟᱨᱟ ᱨᱮᱜᱮ᱾ ᱟᱨ ᱪᱮᱫ ᱤᱧ ᱞᱟᱹᱭ ᱟᱯᱮᱭᱟ, ᱟᱹᱰᱤ ᱛᱟᱡᱟ ᱥᱤᱱ ᱧᱮᱞᱚᱜ ᱠᱟᱱᱟ᱾ ᱦᱟᱱᱮ ᱦᱟᱱᱟ ᱡᱟᱦᱟᱸ ᱧᱮᱧᱟᱢᱮᱫ ᱯᱮ, ᱦᱟᱱᱮ ᱦᱟᱱᱟ ᱵᱩᱨᱩ ᱡᱟᱦᱟᱸ ᱜᱳᱞ ᱜᱮ ᱠᱟᱹᱛᱤ ᱞᱮᱠᱟ ᱧᱮᱞᱚᱜ ᱠᱟᱱᱟ, ᱚᱱᱟ ᱟᱹᱰᱤ ᱛᱟᱡᱟ ᱧᱮᱞᱚᱜ ᱠᱟᱱᱟ ᱱᱚᱸᱰᱮ ᱠᱷᱚᱱ ᱯᱩᱨᱟᱹ ᱪᱮᱦᱨᱟ᱾ ᱟᱨ ᱚᱱᱟ ᱵᱩᱨᱩ ᱫᱚ ᱱᱟᱦᱟᱜ ᱡᱩᱜᱽ ᱥᱟᱞᱮ ᱵᱩᱨᱩ ᱵᱚ ᱢᱮᱛᱟᱜᱼᱟ᱾ ᱜᱚᱰᱟ ᱦᱚᱸ ᱟᱹᱰᱤ ᱱᱟᱯᱟᱭ ᱜᱮᱭᱟ, ᱛᱟᱡᱟ ᱜᱮᱭᱟ, ᱠᱟᱹᱡ ᱫᱷᱤᱨᱤ ᱢᱮᱱᱟᱜ ᱵᱟᱲᱟ, ᱢᱮᱱᱠᱷᱟᱱ ᱫᱚ ᱵᱮᱥ ᱜᱮᱭᱟ᱾ ᱟᱨ ᱱᱚᱸᱰᱮ ᱦᱚᱸ ᱴᱩᱨᱱᱟᱢᱮᱱᱴ ᱠᱚ ᱫᱚᱦᱚ ᱵᱟᱲᱟᱜ ᱜᱮᱭᱟ ᱱᱚᱸᱰᱮ, ᱵᱚᱪᱷᱚᱨ ᱨᱮ ᱢᱤᱫ ᱫᱷᱟᱣ ᱱᱚᱸᱰᱮ ᱫᱚᱦᱚᱜ ᱜᱮᱭᱟ᱾ ᱠᱩᱨᱩᱢᱩᱴᱩ ᱠᱚ ᱪᱷᱩᱴᱟᱹᱣ ᱠᱟᱱᱟ ᱵᱟᱱᱟᱨ ᱴᱤᱢ ᱨᱮᱱ ᱜᱮ ᱱᱟᱦᱟᱜ᱾ ᱛᱚ ᱥᱠᱳᱨ ᱤᱧ ᱞᱟᱹᱭ ᱟᱯᱮ ᱠᱷᱟᱱ ᱫᱚ ᱱᱤᱛᱚᱜ ᱫᱷᱟᱹᱵᱤᱡ ᱛᱮ ᱱᱟᱦᱟᱜ ᱢᱟᱱᱮ ᱵᱟᱱᱟᱨ ᱯᱟᱥᱴᱟ ᱨᱮᱱ ᱜᱮ 1-1 ᱛᱮ ᱱᱟᱦᱟᱜ ᱠᱚ ᱜᱳᱞ ᱟᱠᱟᱫᱼᱟ᱾ ᱟᱞᱮ ᱨᱮᱱ ᱦᱚᱸ 1 ᱠᱚ ᱜᱳᱞ ᱞᱮᱜᱼᱟ, ᱟᱞᱮ ᱨᱮᱱ ᱯᱷᱟᱥᱴ ᱠᱚ ᱜᱳᱞ ᱠᱮᱜᱼᱟ 1, ᱤᱱᱟᱹ ᱯᱚᱨᱮ ᱦᱟᱱᱠᱩ ᱨᱮᱱ ᱦᱚᱸ ᱱᱟᱦᱟᱜ 1 ᱠᱚ ᱜᱳᱞ ᱟᱠᱟᱫᱼᱟ ᱱᱟᱦᱟᱜ᱾ ᱟᱨ ᱱᱤᱛᱚᱜ ᱟᱨᱦᱚᱸ ᱟᱹᱰᱤ ᱫᱷᱟᱨᱟ ᱫᱷᱟᱨᱟ ᱱᱟᱦᱟᱜ ᱪᱟᱹᱞᱩ ᱟᱠᱟᱱ ᱜᱮᱭᱟ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱚᱲᱟᱜ ᱤᱧ ᱦᱮᱡ ᱮᱱᱟ ᱱᱟᱦᱟᱜ, ᱚᱲᱟᱜ ᱨᱮ ᱢᱤᱱᱟᱹᱧᱟ᱾ ᱟᱨ ᱵᱚᱞ ᱮᱱᱮᱡ ᱴᱟᱺᱰᱤ ᱠᱷᱚᱱ ᱫᱚ ᱱᱟᱦᱟᱜ ᱤᱧ ᱦᱮᱡ ᱮᱱᱟ᱾ ᱟᱨ ᱚᱸᱰᱮ ᱦᱚᱸ ᱱᱟᱦᱟᱜ ᱩᱱᱟᱹᱜ ᱠᱷᱮᱞ ᱫᱚ ᱱᱟᱦᱟᱜ ᱵᱟᱹᱧ ᱧᱮᱞ ᱦᱚᱪᱚ ᱞᱮᱫ ᱯᱮᱭᱟ, ᱪᱮᱫᱟᱜ ᱥᱮ ᱢᱚᱛᱞᱚᱵ ᱡᱚᱛᱚ ᱠᱷᱮᱞ ᱤᱧ ᱧᱮᱞ ᱦᱚᱪᱚ ᱯᱮ ᱠᱷᱟᱱ ᱢᱟ ᱟᱹᱰᱤ ᱵᱷᱤᱰᱤᱭᱳ ᱦᱚᱸ ᱞᱟᱢᱵᱟᱜ ᱠᱟᱱᱟ ᱪᱮ, ᱮᱱᱠᱷᱟᱱ ᱩᱱᱟᱹᱜ ᱫᱚ ᱱᱟᱦᱟᱜ ᱵᱟᱹᱧ ᱧᱮᱞ ᱦᱚᱪᱚ ᱞᱮᱫ ᱯᱮᱭᱟ᱾ ᱟᱨ ᱚᱸᱰᱮ ᱡᱟᱦᱟᱸ ᱞᱮᱠᱟ ᱜᱳᱞ ᱯᱚᱨᱮ ᱠᱚ ᱜᱳᱞ ᱨᱩᱣᱟᱹᱲ ᱞᱮᱫᱼᱟ ᱪᱮ, ᱚᱱᱟ ᱫᱚ ᱴᱷᱤᱠ ᱜᱮ, ᱞᱮᱠᱤᱱ ᱛᱟᱭᱚᱢ ᱛᱮ ᱟᱨᱦᱚᱸ ᱠᱚ ᱜᱳᱞ ᱠᱮᱫᱼᱟ ᱛᱟᱞᱮ᱾ ᱚᱱᱠᱟ ᱫᱚ ᱟᱞᱮ ᱱᱟᱦᱟᱜ ᱴᱳᱴᱟᱞ ᱟᱞᱮ ᱨᱮᱱ ᱴᱤᱢ ᱯᱩᱱᱭᱟᱹ ᱠᱚ ᱜᱳᱞ ᱠᱮᱫᱼᱟ ᱛᱟᱦᱮᱱ, ᱯᱩᱱᱭᱟᱹ, ᱢᱤᱫᱴᱤᱡ ᱠᱚ ᱦᱟᱞᱟ ᱞᱮᱫᱼᱟ, ᱢᱟᱱᱮ ᱯᱩᱱᱭᱟᱹ᱾ ᱟᱨ ᱚᱱᱠᱟ ᱠᱟᱛᱮᱫ ᱱᱟᱦᱟᱜ ᱫᱟᱲᱮ ᱦᱩᱭᱱᱟ᱾ ᱟᱨ ᱢᱤᱫᱴᱤᱡ ᱠᱟᱛᱷᱟ, ᱟᱨ ᱚᱸᱰᱮ ᱠᱷᱚᱱ ᱡᱟᱦᱟᱸ ᱞᱮᱠᱟ ᱚᱲᱟᱜ ᱤᱧ ᱦᱮᱡ ᱮᱱᱟ, ᱚᱲᱟᱜ ᱠᱷᱚᱱ ᱥᱤᱫᱷᱟᱹ ᱟᱨ ᱢᱤᱫᱴᱤᱡ ᱢᱮᱱᱟᱜᱼᱟ ᱟᱞᱮᱭᱟᱜ ᱤᱭᱟᱹ ᱥᱮᱫ ᱨᱮ, ᱚᱱᱟ ᱵᱟᱲᱜᱮ ᱦᱚᱨ ᱥᱮᱫ ᱨᱮᱜᱮ ᱱᱟᱦᱟᱜ, ᱯᱩᱠᱷᱨᱤ ᱞᱮᱠᱟ ᱦᱩᱰᱤᱧ ᱫᱷᱟᱨᱟ᱾ ᱟᱫᱚ ᱚᱸᱰᱮ ᱜᱮ ᱱᱟᱦᱟᱜ ᱟᱹᱨᱩᱵᱚᱜ ᱱᱟᱦᱟᱜ ᱤᱧ ᱪᱟᱞᱟᱜ ᱠᱟᱱ ᱛᱟᱦᱮᱱᱟ᱾ ᱟᱫᱚ ᱦᱚᱨ ᱨᱮ ᱢᱤᱫᱴᱤᱡ ᱵᱤᱧ ᱤᱧ ᱧᱟᱢ ᱠᱮᱫᱮᱭᱟ ᱛᱟᱦᱮᱱ, ᱟᱭᱟᱝ ᱠᱟᱱᱟᱭ᱾ ᱤᱧ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱱᱚᱜ, ᱢᱟᱱᱮ ᱯᱩᱨᱟᱹ ᱥᱚᱸ ᱥᱚᱸᱭᱮᱫ ᱛᱟᱦᱮᱱᱟᱭ, ᱯᱩᱨᱟᱹ ᱟᱣᱟᱡᱽ ᱦᱤᱡᱩᱜ ᱠᱟᱱ ᱛᱟᱦᱮᱱ᱾ ᱮᱱᱠᱷᱟᱱ ᱞᱟᱭᱤᱴ ᱛᱟᱦᱮᱸ ᱠᱟᱱᱟ, ᱛᱚ ᱞᱟᱭᱤᱴ ᱛᱮᱜᱮ ᱛᱟᱭᱚᱢ ᱤᱧ ᱧᱮᱞᱮ ᱠᱟᱱᱟ᱾ ᱤᱧ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱱ ᱪᱤᱞᱤ ᱠᱟᱱᱟᱭ, ᱥᱩᱠᱨᱤ ᱥᱮ ᱪᱤᱞᱤᱧ ᱢᱮᱱᱟ, ᱤᱱᱟᱹᱜ ᱟᱣᱟᱡᱽ ᱦᱤᱡᱩᱜ ᱠᱟᱱᱟ᱾ ᱦᱟᱱᱛᱮ ᱱᱟᱛᱮᱧ ᱞᱟᱭᱤᱴ ᱵᱟᱲᱟᱭᱮᱫᱼᱟ, ᱵᱟᱹᱧ ᱧᱮᱧᱟᱢᱮ ᱠᱟᱱᱟ᱾ ᱛᱟᱭᱚᱢ ᱛᱮ ᱤᱧ ᱥᱩᱨ ᱨᱮᱜᱮ ᱯᱩᱨᱟᱹ ᱞᱟᱭᱤᱴ ᱧᱮᱧᱟᱢ ᱠᱤᱫᱟᱹᱧ, ᱛᱤᱸᱜᱩ ᱟᱠᱟᱱ ᱛᱟᱦᱮᱱᱟᱭ᱾ ᱮᱱᱠᱷᱟᱱ ᱛᱟᱭᱚᱢ ᱛᱮ ᱮᱠᱞᱟ ᱵᱟᱹᱧ ᱤᱫᱤ ᱞᱮᱫᱮ ᱛᱟᱦᱮᱱ, ᱟᱨ ᱛᱟᱭᱚᱢ ᱛᱮ ᱦᱟᱱᱛᱮ ᱠᱷᱚᱱ ᱚᱱᱟ ᱦᱚᱨ ᱛᱮ ᱰᱟᱦᱟᱨ ᱠᱟᱱᱟ ᱪᱮ ᱛᱟᱦᱮᱱᱚᱜ, ᱦᱟᱱᱛᱮ ᱠᱷᱚᱱ ᱟᱨᱦᱚᱸ ᱠᱚᱲᱟ ᱠᱚᱠᱚ ᱦᱮᱡ ᱮᱱᱟ, ᱟᱫᱚᱧ ᱦᱚᱦᱚᱣᱟᱫ ᱠᱚᱣᱟ᱾ ᱟᱨ ᱟᱠᱚ ᱫᱟᱨᱟᱭ ᱛᱮᱜᱮ ᱱᱟᱦᱟᱜ ᱢᱟᱱᱮ ᱩᱱᱤ ᱫᱚ ᱜᱚᱡ ᱠᱮᱫᱮ ᱜᱮᱭᱟ ᱱᱟᱦᱟᱜ ᱞᱮ᱾ ᱟᱨ ᱫᱚᱨᱥᱚᱱ ᱩᱛᱟᱹᱨ ᱮᱱᱟᱭ ᱩᱱᱤ ᱦᱚᱸ, ᱟᱨ ᱩᱱᱟᱹᱜ ᱮ ᱵᱚᱛᱚᱨ ᱦᱚᱪᱚ ᱠᱤᱫᱤᱧᱟ, ᱪᱤᱠᱟᱹᱭᱟᱢ, ᱚᱱᱮ ᱚᱱᱠᱟ ᱦᱩᱭᱱᱟ᱾ ᱛᱚ ᱵᱟᱰᱟᱭ ᱜᱤᱭᱟᱹᱧ ᱜᱚᱡ, ᱢᱟᱱᱮ ᱟᱹᱰᱤ ᱤᱭᱟᱹ ᱜᱮ, ᱢᱟᱱᱮ ᱫᱩᱠ ᱨᱮᱭᱟᱜ ᱠᱟᱛᱷᱟ ᱠᱟᱱ ᱜᱮᱭᱟ, ᱵᱟᱠᱚ ᱜᱚᱡ ᱠᱚᱣᱟ᱾ ᱢᱮᱱᱠᱷᱟᱱ ᱤᱧ ᱦᱚᱸ ᱵᱚᱛᱚᱨ ᱮᱱᱟᱹᱧ ᱪᱮ, ᱟᱫᱚ ᱚᱱᱟ ᱤᱫᱤ ᱛᱮ ᱟᱨ ᱞᱤᱧ ᱜᱚᱡ ᱩᱛᱟᱹᱨ ᱠᱮᱫᱮ ᱜᱮᱭᱟ ᱱᱟᱦᱟᱜ᱾ ᱛᱚ ᱡᱟᱦᱟᱱᱟᱜ ᱡᱩᱫᱤ ᱫᱚᱥ ᱠᱷᱟᱱ ᱫᱚ ᱤᱠᱟᱹᱧ ᱠᱷᱚᱡᱚᱜᱼᱟ ᱩᱱᱤ ᱴᱷᱮᱱ ᱠᱷᱚᱱ᱾ ᱟᱨ ᱪᱤᱠᱟᱹᱭᱟᱢ, ᱜᱚᱡ ᱩᱛᱟᱹᱨ ᱠᱮᱫᱮ ᱜᱮᱭᱟ ᱱᱟᱦᱟᱜ, ᱫᱚᱨᱥᱚᱱ ᱩᱛᱟᱹᱨ ᱮᱱᱟᱭ, ᱫᱮᱠᱷᱟᱣᱮᱱᱟᱭ ᱱᱟᱦᱟᱜ, ᱟᱨ ᱟᱞᱮ ᱦᱚᱸᱞᱮ ᱜᱚᱡ ᱩᱛᱟᱹᱨ ᱠᱮᱫᱮᱭᱟ᱾ ᱟᱫᱚ ᱚᱱᱮ ᱚᱱᱠᱟ ᱱᱟᱦᱟᱜ, ᱟᱨ ᱩᱱᱤ ᱫᱚ ᱚᱸᱰᱮ ᱵᱩᱥᱩᱵ ᱛᱮᱞᱮ ᱵᱷᱟᱴᱟ ᱠᱮᱫᱮᱭᱟ ᱱᱟᱦᱟᱜ, ᱵᱷᱟᱴᱟ ᱠᱟᱛᱮᱫ ᱟᱨ ᱩᱱᱤ ᱫᱚ ᱵᱩᱱᱩᱢ ᱵᱷᱩᱜᱟᱹᱜ ᱨᱮᱞᱮ ᱥᱟᱢᱵᱟᱣ ᱠᱟᱫᱮᱭᱟ᱾ ᱟᱨ ᱥᱟᱢᱵᱟᱣ ᱠᱟᱛᱮᱫ ᱱᱟᱦᱟᱜ ᱚᱱᱠᱟᱜᱮ ᱟᱹᱨᱩᱵ ᱵᱟᱲᱟ ᱧᱚᱜ ᱠᱟᱛᱮᱫ ᱦᱮᱡ ᱦᱩᱭᱱᱟ ᱱᱟᱦᱟᱜ᱾ ᱱᱤᱛᱚᱜ ᱫᱚ ᱚᱲᱟᱜ ᱤᱧ ᱦᱮᱡ ᱥᱮᱴᱮᱨ ᱩᱛᱟᱹᱨ ᱮᱱᱟ ᱱᱟᱦᱟᱜ, ᱚᱲᱟᱜ ᱨᱮ ᱢᱤᱱᱟᱹᱧᱟ᱾ ᱴᱷᱤᱠ, ᱢᱟ ᱛᱚᱵᱮ, ᱵᱟᱭ ᱵᱟᱭ᱾